ᱟᱢᱟᱜ ᱠᱟᱛᱷᱟ ᱟᱸᱡᱚᱢ ᱠᱟᱛᱮ ᱤᱧ ᱢᱟ ᱞᱟᱸᱫᱟ ᱞᱟᱸᱫᱟ ᱛᱮ ᱞᱟᱡ ᱠᱚ ᱦᱟᱹᱥᱩ ᱪᱟᱵᱟ ᱠᱤᱫᱤᱧᱟ, ᱵᱟᱰᱟᱭᱟᱢ ᱥᱮ? ᱟᱫᱚ ᱦᱟᱹᱥᱩ ᱩᱛᱟᱹᱨ ᱠᱮᱫ ᱟᱫᱚ ᱦᱟᱹᱥᱩ ᱩᱛᱟᱹᱨ ᱠᱤᱫᱤᱧᱟ, ᱟᱫᱚ ᱢᱟᱧ ᱪᱤᱠᱟ ᱜᱚᱫᱟ? ᱟᱫᱚ ᱦᱤᱡᱩᱜ ᱡᱚᱠᱷᱟᱡ ᱩᱱᱤ ᱵᱩᱲᱦᱤ ᱫᱚ ᱟᱫᱚ ᱪᱮᱫ ᱞᱮᱠᱟᱭ ᱧᱮᱞ ᱠᱮᱫ ᱢᱮᱭᱟ? ᱧᱮᱞ ᱠᱤᱫᱤᱧᱟ, ᱯᱟᱹᱪᱷᱞᱟᱹ ᱥᱮᱱ ᱠᱷᱚᱱᱟᱜ ᱧᱮᱞ ᱠᱤᱫᱤᱧᱟ᱾ ᱚ, ᱯᱟᱹᱪᱷᱞᱟᱹ ᱥᱮᱱ ᱠᱷᱚᱱᱟᱜ ᱮ ᱧᱮᱞ ᱠᱮᱫ ᱢᱮᱭᱟ ᱵᱟ? ᱟᱫᱚ ᱵᱟᱝ᱾ ᱤᱱᱟᱹ ᱯᱚᱨᱮ ᱫᱚ ᱥᱚᱠᱛᱚᱢ ᱫᱟᱹᱲᱟᱱᱟ, ᱦᱮᱸ? ᱫᱟᱹᱲ ᱠᱤᱭᱟᱹᱧ, ᱦᱟᱛᱮ ᱫᱟᱹᱲ ᱢᱟᱧ ᱫᱟᱹᱲ ᱠᱮᱫ᱾ ᱦᱳᱭ᱾ ᱟᱨ ᱧᱮᱞ ᱛᱮᱜᱮ ᱱᱟᱦᱟᱜ ᱤᱧ ᱫᱟᱹᱲ ᱟᱠᱟᱱ, ᱦᱟᱛᱮ ᱫᱚᱧ ᱛᱚᱵᱚᱫ ᱟᱠᱟᱱᱟ᱾ ᱭᱟ ᱢᱟ᱾ ᱢᱩ ᱠᱚ ᱵᱷᱟᱜᱮ ᱫᱚ ᱵᱟᱢ ᱯᱩᱴᱩᱨ ᱞᱮᱱᱟ ᱢᱟᱥᱮ? ᱚᱱᱟᱜᱮ ᱢᱟᱨᱟᱝ ᱪᱤᱪᱲᱟ ᱠᱚᱫᱚ ᱯᱟᱞᱮᱱ ᱮᱢ ᱪᱷᱟᱲᱟᱣ ᱪᱟᱵᱟ ᱟᱠᱟᱫ ᱛᱟᱢᱟ᱾ ᱚᱱᱠᱟ ᱫᱚ ᱱᱟᱥᱮ ᱱᱟᱥᱮ ᱫᱚᱧ ᱪᱷᱟᱲᱟᱣ ᱵᱟᱲᱟ ᱧᱚᱜ ᱟᱠᱟᱫ ᱜᱮᱭᱟ ᱛᱤᱧ ᱦᱟᱛ ᱠᱚᱫᱚ᱾ ᱟᱨ ᱚᱠᱚᱭ ᱠᱚᱠᱚ ᱧᱮᱞ ᱞᱮᱫ ᱢᱮᱭᱟ ᱦᱤᱡᱩᱜ ᱡᱚᱠᱷᱟᱡ? ᱟᱨ ᱚᱱᱠᱟ ᱫᱚ ᱚᱠᱚᱭ ᱦᱚᱸ ᱵᱟᱠᱚ ᱧᱮᱞ ᱟᱠᱟᱫᱤᱧᱟ᱾ ᱟᱨ ᱫᱚ ᱚᱠᱚᱭ ᱦᱚᱸ ᱵᱟᱠᱚ ᱧᱮᱞ ᱟᱠᱟᱫ ᱢᱮᱭᱟ ᱚᱱᱠᱟ ᱫᱚ? ᱵᱟᱝᱟ᱾ ᱦᱳᱭ ᱛᱚ᱾ ᱟᱫᱚ ᱛᱤᱱᱟᱹᱜ ᱜᱷᱟᱹᱲᱤᱡ ᱞᱟᱝ ᱨᱚᱯᱚᱲ ᱛᱮ? ᱟᱫᱚ ᱛᱤᱱᱟᱹᱜ ᱜᱷᱟᱹᱲᱤᱡ? ᱱᱚᱜᱼᱚᱭ ᱫᱚ ᱦᱟᱯᱮ ᱥᱮᱞᱟᱝ ᱨᱚᱯᱚᱲ ᱠᱟᱱ ᱜᱮ ᱫᱚ ᱱᱟᱦᱟᱜ᱾ ᱪᱮᱫ ᱛᱮᱢ ᱦᱮᱡ ᱟᱠᱟᱱ ᱛᱮ? ᱪᱮᱫ ᱛᱤᱧ ᱦᱮᱡ ᱟᱠᱟᱱᱟ? ᱚᱱᱮ ᱫᱚ ᱵᱟᱭᱤᱠ ᱛᱤᱧ ᱦᱮᱡ ᱟᱠᱟᱱᱟ, ᱵᱟᱢ ᱧᱮᱞᱮᱫᱼᱟ ᱜᱟᱰᱟ ᱫᱷᱟᱨᱮ ᱨᱤᱧ ᱫᱚᱦᱚ ᱠᱮᱫ ᱫᱚ? ᱚᱱᱟ ᱫᱚ ᱟᱞᱮᱭᱟᱜ ᱜᱮ ᱫᱚ᱾ ᱤᱧ ᱫᱚ ᱚᱱᱟ ᱫᱚ ᱚᱠᱚᱭᱟᱜ ᱪᱚᱧ ᱫᱚᱥ ᱟᱠᱟᱫ ᱛᱟᱦᱮᱱᱟ᱾ ᱚᱠᱚᱭᱟᱜ ᱫᱚ? ᱮᱴᱟᱜ ᱦᱚᱲᱟᱜ ᱫᱚ ᱱᱟᱦᱟᱜ ᱚᱠᱚᱭᱟᱜ ᱫᱚ ᱟᱹᱜᱩ ᱦᱚᱪᱚᱣᱟ? ᱚᱱᱟ ᱫᱚ ᱟᱞᱮᱭᱟᱜ ᱵᱟᱭᱤᱠ ᱜᱮ, ᱵᱩᱡᱷᱟᱹᱣ ᱥᱮ᱾ ᱟᱫᱚ ᱟᱢ ᱫᱚ ᱪᱮᱫ ᱪᱷᱚᱵᱤ ᱛᱮᱢ ᱦᱮᱡ ᱟᱠᱟᱱ ᱛᱮ ᱱᱚᱰᱮ ᱫᱚ? ᱩᱢᱩ, ᱱᱚᱣᱟ ᱞᱩᱜᱽᱲᱤ ᱠᱚ ᱵᱟᱢ ᱧᱮᱞᱮᱫ ᱛᱤᱧᱟ? ᱚᱦᱚ᱾ ᱮᱭ, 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 ᱪᱮᱫ ᱵᱤᱱ ᱪᱤᱠᱟᱹᱭ? ᱪᱮᱫ ᱵᱤᱱ ᱪᱤᱠᱟᱹᱭ? ᱚᱠᱚᱭᱟ? ᱚᱠᱚᱭᱟ ᱟᱹᱵᱤᱱ ᱫᱚ? ᱭᱟ, ᱟᱹᱞᱤᱧ ᱫᱚ ᱟᱹᱞᱤᱧ ᱜᱮ, ᱟᱨᱦᱚᱸ ᱚᱠᱚᱭ ᱟᱹᱞᱤᱧ ᱫᱚ? ᱦᱮᱸ? ᱵᱟᱢ ᱧᱮᱞᱮᱫ ᱞᱤᱧᱟ, ᱫᱩᱲᱩᱵ ᱟᱠᱟᱱᱟᱞᱤᱧ, ᱟᱨᱦᱚᱸ ᱚᱠᱚᱭ ᱟᱹᱞᱤᱧ? ᱱᱚᱣᱟ ᱢᱟ ᱟᱞᱮ ᱟᱹᱛᱩ ᱠᱟᱱᱟ, ᱱᱚᱣᱟ ᱥᱤᱢᱟᱹ ᱢᱟ ᱟᱞᱮᱭᱟᱜ ᱥᱤᱢᱟᱹ᱾ ᱦᱚᱸ᱾ ᱢᱮᱱᱠᱷᱟᱱ ᱟᱹᱵᱤᱱ ᱢᱟ ᱚᱠᱚᱭ ᱦᱚᱸ ᱵᱟᱹᱧ ᱴᱷᱤᱠᱟᱹᱭᱮᱫ ᱵᱤᱱᱟ᱾ ᱟᱢ ᱫᱚ ᱵᱟᱢ ᱴᱷᱤᱠᱟᱹ ᱞᱤᱧ ᱠᱷᱟᱱ ᱟᱹᱞᱤᱧᱟᱜ ᱫᱚ ᱪᱮᱫ ᱟᱫᱚ? ᱟᱪᱪᱷᱟ, ᱚᱠᱟ ᱨᱮ ᱛᱟᱯᱮ ᱟᱹᱛᱩ ᱟᱯᱮ ᱢᱟᱥᱮ? ᱟᱞᱮ ᱫᱚ ᱦᱟᱱᱟ ᱫᱩᱢᱦᱟᱹ ᱴᱚᱞᱟ᱾ ᱫᱩᱢᱦᱟᱹ ᱴᱚᱞᱟ? ᱟᱞᱮ ᱫᱚ ᱫᱩᱢᱦᱟᱹ ᱴᱚᱞᱟ᱾ ᱪᱮᱫ ᱪᱤᱠᱟᱹᱭᱮᱱᱟ ᱟᱫᱚ? ᱫᱩᱢᱦᱟᱹ ᱴᱚᱞᱟ ᱢᱟ ᱱᱚᱰᱮ ᱠᱷᱚᱡ ᱥᱟᱺᱜᱤᱧ ᱜᱮᱭᱟ, ᱱᱚᱰᱮ ᱠᱷᱚᱡ 3-4 ᱠᱤᱞᱳᱢᱤᱴᱟᱨ ᱦᱩᱭᱩᱜᱼᱟ᱾ ᱭᱟ, 3-4 ᱠᱤᱞᱳᱢᱤᱴᱟᱨ ᱜᱮ ᱥᱮ ᱦᱩᱭᱩᱜᱼᱟ᱾ ᱟᱫᱚ ᱪᱮᱫ ᱟᱢ ᱫᱚ ᱫᱩᱢᱦᱟᱹ ᱴᱚᱞᱟ ᱫᱚᱢ ᱵᱟᱝᱟᱜ ᱛᱮ ᱱᱟᱦᱟᱜ? ᱪᱟᱞᱟᱣ ᱫᱩᱧ ᱪᱟᱞᱟᱜ ᱜᱮᱭᱟ᱾ ᱟᱨ ᱱᱩᱭ ᱢᱟᱹᱭ ᱜᱤᱫᱽᱨᱟᱹ ᱵᱤᱴᱤ, ᱟᱯᱮ ᱟᱹᱛᱩ ᱫᱚ ᱚᱠᱟᱨᱮ? ᱟᱞᱮ ᱫᱚ ᱢᱩᱫᱽᱨᱟᱹ ᱡᱩᱲᱤ ᱟᱹᱛᱩ᱾ ᱢᱩᱫᱽᱨᱟᱹ ᱡᱩᱲᱤ? ᱚ, ᱟᱢ ᱫᱚ ᱛᱚᱵᱮ ᱱᱚᱣᱟ ᱟᱵᱚ ᱜᱟᱰᱟ ᱦᱟᱱᱟ ᱯᱟᱥᱴᱟ ᱨᱤᱱᱤᱡ? ᱦᱳᱭ᱾ ᱟᱪᱪᱷᱟ, ᱟᱪᱪᱷᱟ᱾ ᱱᱚᱰᱮ ᱱᱩᱭ ᱞᱩᱜᱽᱲᱤ ᱠᱚᱭ ᱥᱟᱵ ᱠᱟᱜᱼᱟᱭ, ᱟᱢᱮᱢ ᱥᱩᱴ ᱥᱟᱴ ᱟᱠᱟᱱᱟ᱾ ᱵᱮᱯᱟᱨᱴᱟ ᱪᱮᱫ? ᱯᱟᱞᱮ ᱫᱩᱞᱟᱹᱲ ᱵᱮᱯᱟᱨ? ᱭᱟ, ᱦᱳᱭ᱾ ᱱᱚᱰᱮ ᱫᱩᱲᱩᱵ ᱨᱮᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ ᱟᱢ ᱫᱚ, ᱦᱮᱸ? ᱞᱚᱵᱷᱚᱨ᱾ ᱞᱚᱵᱷᱚᱨ? ᱱᱩᱭ ᱫᱚ ᱤᱧᱤᱡ ᱞᱚᱵᱷᱚᱨ, ᱱᱩᱭ ᱫᱚ ᱱᱟᱦᱟᱜ ᱟᱞᱮ ᱚᱲᱟᱜ ᱛᱮ ᱵᱟᱹᱦᱩ ᱠᱟᱛᱮᱧ ᱤᱫᱤᱭᱟ, ᱵᱩᱡᱷᱟᱹᱣ? ᱴᱷᱤᱠ ᱜᱮᱭᱟ, ᱤᱧᱤᱧ ᱵᱩᱡᱷᱟᱹᱣ ᱠᱮᱜᱼᱟ, ᱢᱮᱱᱠᱷᱟᱱ ᱟᱹᱵᱤᱱ ᱱᱟᱥᱮᱱᱟᱜ ᱢᱤᱫᱴᱮᱱ ᱵᱚᱛᱚᱨ ᱵᱟᱹᱱᱩᱜ ᱛᱟᱹᱵᱤᱱᱟ? ᱵᱚᱛᱚᱨ ᱪᱮᱫ ᱠᱷᱟᱹᱛᱤᱨ ᱞᱤᱧ ᱵᱚᱛᱚᱨᱚᱜᱼᱟ? ᱢᱤᱫᱴᱮᱱ ᱟᱞᱮ ᱟᱹᱛᱩ ᱨᱮ ᱟᱞᱮᱭᱟᱜ ᱥᱤᱢᱟᱹ ᱨᱤᱧ ᱧᱟᱢ ᱠᱮᱫ ᱵᱤᱱᱟ, ᱱᱟᱥᱮᱱᱟᱜ ᱦᱚᱸ ᱵᱟᱹᱵᱤᱱ ᱵᱚᱛᱚᱨᱚᱜᱼᱟ? ᱪᱮᱫᱟᱜ ᱞᱤᱧ ᱵᱚᱛᱚᱨᱚᱜᱼᱟ, ᱦᱮᱸ? ᱵᱟᱝᱟ, ᱪᱮᱫᱟᱜ ᱞᱤᱧ ᱵᱚᱛᱚᱨᱚᱜᱼᱟ? ᱭᱟ, ᱟᱢ ᱡᱩᱫᱤ ᱟᱞᱮ ᱟᱹᱛᱩ ᱨᱤᱧ ᱧᱟᱢ ᱢᱮᱭᱟ, ᱟᱢ ᱫᱚ ᱵᱚᱛᱚᱨᱚᱜᱼᱟ᱾ ᱚᱱᱟ ᱧᱟᱢ ᱵᱷᱮᱜᱟᱨ, ᱫᱩᱞᱟᱹᱲ ᱡᱚᱠᱷᱟ ᱧᱟᱢ ᱵᱷᱮᱜᱟᱨ᱾ ᱠᱟᱛᱷᱟ ᱵᱩᱡᱷᱟᱹᱣ ᱢᱮ᱾ ᱛᱚᱵᱮ ᱫᱚ ᱫᱩᱞᱟᱹᱲ ᱡᱚᱠᱷᱟ ᱫᱚ ᱵᱚᱛᱚᱨ ᱵᱩᱡᱷᱟᱹᱣᱟ ᱟᱫᱚ? ᱵᱚᱛᱚᱨ ᱵᱩᱡᱷᱟᱹᱜ, ᱱᱤᱛ ᱧᱮᱞᱟᱢ, ᱱᱤᱛᱤᱧ ᱯᱷᱳᱱ ᱟᱠᱚᱣᱟ᱾ ᱚᱠᱚᱭᱮᱢ ᱯᱷᱳᱱ ᱟᱭᱟ? ᱟᱹᱛᱩ ᱦᱚᱲᱤᱧ ᱯᱷᱳᱱ ᱟᱠᱚᱣᱟ᱾ ᱵᱟᱝᱟ, ᱢᱟᱥᱮ, ᱢᱟᱥᱮ ᱯᱷᱳᱱ ᱟᱠᱚ ᱢᱮ᱾ ᱛᱚᱞ ᱠᱟᱛᱮᱫ ᱠᱚ ᱚᱫᱷᱟᱣ ᱵᱮᱱᱟ᱾ ᱭᱟ, ᱱᱟᱥᱮᱱᱟᱜ ᱦᱚᱸ ᱵᱟᱠᱚ ᱚᱫᱷᱟᱣ ᱞᱮᱧᱟ᱾ ᱦᱮᱸ? ᱤᱧ ᱢᱟᱧ ᱢᱮᱱᱮᱫ, ᱡᱩᱫᱤᱢ ᱯᱷᱳᱱ ᱟᱠᱚ ᱠᱷᱟᱱ ᱟᱨᱦᱚᱸ ᱟᱹᱞᱤᱧᱟᱜ ᱜᱮ ᱞᱟᱵᱷ ᱦᱩᱭᱩᱜᱼᱟ᱾ ᱪᱤᱠᱟᱹᱛᱮ? ᱪᱤᱠᱟᱹᱛᱮᱢ ᱵᱟᱲᱟᱭᱟ? ᱦᱮᱸ᱾ ᱭᱟ, ᱩᱱᱠᱩᱢ ᱯᱷᱳᱱ ᱟᱠᱚ ᱠᱷᱟᱱ ᱟᱹᱞᱤᱧ ᱠᱚ ᱥᱟᱵ ᱞᱤᱧ ᱛᱮ ᱟᱹᱞᱤᱧ ᱢᱟᱠᱚ ᱵᱟᱯᱞᱟ ᱜᱚᱫ ᱠᱟᱹᱞᱤᱧ᱾ ᱭᱟ, ᱱᱩᱭ ᱢᱟᱭᱟ ᱵᱟᱭ ᱵᱚᱛᱚᱨᱚᱜ ᱠᱟᱱᱟ᱾ ᱮᱭ, ᱵᱟᱹᱵᱩ, ᱡᱟᱦᱟᱱᱟᱜ ᱜᱮᱢ ᱞᱟᱹᱭ ᱠᱮᱫ, ᱡᱟᱦᱟᱱᱟᱜ ᱤᱱᱠᱟᱹ ᱫᱚ ᱵᱟᱹᱧ ᱟᱲᱟᱜ ᱟᱹᱵᱤᱱᱟ᱾ ᱛᱤᱸᱜᱩᱱ, ᱛᱤᱸᱜᱩ ᱞᱮᱱ ᱵᱤᱱ᱾ ᱛᱤᱸᱜᱩᱱ ᱢᱮ, ᱟᱢ ᱛᱤᱸᱜᱩᱱ ᱢᱮ ᱛᱚ᱾ ᱟᱹᱰᱤ ᱡᱳᱨᱮᱢ ᱨᱚᱲᱮᱜᱼᱟ, ᱟᱹᱰᱤ ᱡᱳᱨᱮᱢ ᱯᱷᱩᱴᱟᱹᱱᱤᱜᱼᱟ᱾ ᱛᱤᱸᱜᱩᱱ ᱢᱮ, ᱵᱤᱴᱤ, ᱟᱢ ᱦᱚᱸ ᱛᱤᱸᱜᱩᱱ ᱢᱮ᱾ ᱢᱟ, ᱟᱹᱵᱤᱱ ᱞᱟᱹᱭ ᱢᱮ, ᱞᱟᱹᱭ ᱢᱮ᱾ ᱥᱤᱫᱷᱟᱹ ᱥᱤᱫᱷᱟᱹᱧ ᱠᱩᱞᱤᱭᱮᱫ ᱵᱤᱱᱟ, ᱟᱹᱵᱤᱱ ᱡᱟᱦᱟᱸ ᱱᱚᱣᱟ ᱵᱤᱱ ᱠᱟᱹᱢᱤᱭᱮᱫᱼᱟ, ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ᱾ ᱤᱧᱟᱹᱜ ᱢᱮᱫ ᱨᱮᱵᱤᱱ ᱯᱟᱲᱟᱣ ᱟᱠᱟᱱᱟ᱾ ᱤᱧ ᱱᱤᱛᱚᱜ ᱤᱧ ᱪᱟᱦᱟᱣ ᱠᱷᱟᱱ ᱟᱹᱛᱩ ᱴᱚᱞᱟ ᱦᱚᱲ ᱟᱹᱜᱩ ᱠᱟᱛᱮ, ᱡᱟᱣᱨᱟ ᱠᱟᱛᱮ ᱟᱹᱰᱤ ᱜᱟᱱ ᱠᱚ ᱚᱫᱷᱟᱣ ᱵᱤᱱᱟ᱾ ᱟᱹᱵᱤᱱ ᱜᱮ ᱪᱮᱫ ᱵᱤᱱ ᱞᱟᱹᱭᱟ, ᱵᱟᱯᱞᱟ ᱢᱟᱲᱟᱝ ᱨᱮ ᱚᱫᱷᱟᱣ ᱵᱤᱱ ᱡᱚᱢᱟ᱾ ᱚᱫᱷᱟᱣ ᱢᱟᱲᱟᱝ ᱨᱮ ᱟᱹᱞᱤᱧ ᱢᱟᱞᱤᱧ ᱫᱟᱹᱲ ᱯᱩᱪᱩᱡᱚᱜ ᱫᱚ᱾ ᱵᱟᱹᱵᱤᱱ ᱫᱟᱹᱲ ᱯᱩᱪᱩᱡᱟ, ᱤᱧᱤᱧ ᱧᱮᱞ ᱠᱟᱜ ᱵᱤᱱᱟ ᱠᱩᱫᱟᱹᱣ ᱥᱟᱵ ᱢᱮ, ᱢᱤᱫᱴᱮᱱ ᱠᱟᱹᱢᱤ ᱵᱤᱱ᱾ ᱵᱮᱥ ᱵᱮᱥ ᱛᱮ ᱱᱚᱣᱟ ᱵᱚᱱ ᱥᱚᱢᱟᱫᱷᱟᱱᱟ, ᱦᱮᱸ? ᱴᱷᱤᱠ ᱜᱮᱭᱟ, ᱢᱟ ᱞᱟᱹᱭ ᱢᱮ᱾ ᱟᱹᱵᱤᱱ ᱡᱩᱨᱤᱢᱟᱱᱟ ᱠᱤᱪᱷᱩ ᱮᱢᱚᱜ ᱵᱤᱱ ᱫᱮ᱾ ᱡᱩᱨᱤᱢᱟᱱᱟ? ᱮᱢᱚᱜ ᱠᱷᱟᱱ ᱵᱤᱱ ᱤᱧᱤᱧ ᱥᱟᱦᱟ ᱡᱚᱝᱟ, ᱵᱟᱹᱧ ᱪᱤᱠᱟᱹ ᱵᱤᱱᱟ, ᱟᱹᱵᱤᱱ ᱫᱩᱲᱩᱵ ᱛᱮ ᱫᱩᱞᱟᱹᱲ ᱵᱤᱱ ᱡᱟᱦᱟᱸ ᱛᱤᱱᱟᱹᱜ ᱵᱤᱱ᱾ ᱡᱩᱨᱤᱢᱟᱱᱟ? ᱦᱳᱭ᱾ ᱭᱟ, ᱡᱩᱨᱤᱢᱟᱱᱟᱭ ᱠᱷᱚᱡᱚᱜ ᱠᱟᱱ ᱫᱚ᱾ ᱚᱠᱟᱨᱮ 50-100 ᱴᱟᱠᱟ ᱵᱟᱠᱷᱟᱱ ᱢᱤᱫ ᱵᱳᱛᱚᱞ ᱯᱟᱹᱨᱣᱟᱹ ᱨᱮᱱᱟᱜ ᱮ ᱠᱚᱠᱚᱭᱟᱱᱟ᱾ ᱱᱩᱭ ᱫᱚ ᱮᱢ ᱠᱟᱛᱮᱱ ᱵᱷᱮᱡᱟ ᱠᱟᱭ ᱠᱷᱟᱱ ᱡᱚᱛᱚᱣᱟᱜ ᱠᱟᱹᱢᱤ ᱦᱩᱭᱩᱜᱼᱟ ᱟᱫᱚ᱾ ᱦᱩᱭᱩᱜᱼᱟ᱾ ᱟᱫᱚ᱾ ᱟᱭ ᱜᱚᱢᱠᱮ, ᱦᱮᱸ᱾ ᱛᱤᱱᱟᱹᱜ ᱴᱟᱠᱟᱢ ᱠᱷᱚᱡᱚᱜ ᱠᱟᱱᱟ? ᱛᱤᱱᱟᱹᱜ ᱴᱟᱠᱟ ᱞᱟᱹᱭ ᱢᱮ᱾ ᱛᱤᱱᱟᱹᱜ ᱴᱟᱠᱟ? ᱛᱤᱱᱟᱹᱜ ᱴᱟᱠᱟ ᱟᱢ ᱱᱚᱣᱟ ᱠᱚ, ᱱᱤᱛ ᱜᱮᱞᱤᱧ ᱮᱢᱟᱢᱟ᱾ ᱱᱚᱣᱟ ᱠᱚ ᱵᱮᱯᱟᱨ ᱨᱮᱫᱚ ᱟᱹᱰᱤ ᱜᱟᱱ ᱴᱟᱠᱟ ᱫᱚᱨᱠᱟᱨᱚᱜᱼᱟ, ᱢᱮᱱᱫᱚ ᱤᱧ ᱫᱚ ᱥᱤᱫᱷᱟᱹ ᱥᱤᱫᱷᱟᱹᱧ ᱞᱟᱹᱭᱮᱜᱼᱟ, 5000 ᱵᱤᱱ ᱤᱢᱟᱹᱧ ᱠᱷᱟᱱ ᱫᱚ᱾ 5000 ᱴᱟᱠᱟ? 5000, ᱱᱚᱣᱟ ᱠᱚᱨᱮ ᱫᱚ ᱚᱱᱠᱟ ᱜᱮ ᱴᱟᱠᱟ ᱫᱚᱨᱠᱟᱨ᱾ ᱟᱪᱪᱷᱟ, 5000 ᱠᱷᱚᱱ ᱠᱚᱢ ᱧᱚᱜ ᱞᱮᱠᱷᱟᱱ ᱵᱟᱭ ᱜᱟᱱᱚᱜᱼᱟ? ᱠᱚᱢ ᱫᱚ ᱛᱤᱱᱟᱹᱜ? 6000? 6000? ᱭᱟ, ᱚᱱᱟ ᱢᱟ 5000 ᱚᱱᱟ ᱵᱟᱹᱲᱛᱤᱭᱮᱱᱟ᱾ ᱵᱟᱹᱲᱛᱤᱭᱮᱱᱟ᱾ 5000, ᱴᱷᱤᱠ ᱜᱮᱭᱟ, 100 ᱴᱟᱠᱟᱧ ᱠᱟᱹᱴᱤᱭᱟ᱾ 5000 ᱠᱷᱚᱡ 100 ᱴᱟᱠᱟᱧ ᱠᱟᱹᱴᱤᱭᱟ, 4900 ᱴᱟᱠᱟ ᱮᱢᱚᱜ ᱵᱤᱱ ᱛᱮ᱾ 4900 ᱴᱟᱠᱟ ᱫᱚ ᱯᱷᱟᱭᱱᱟᱞ? ᱯᱷᱟᱭᱱᱟᱞ᱾ ᱭᱟ, 4900 ᱴᱟᱠᱟᱭ ᱠᱷᱚᱡᱚᱜ ᱠᱟᱱ ᱫᱚ, ᱦᱮᱸ? 4900 ᱴᱟᱠᱟ ᱨᱮ 900 ᱜᱮ ᱵᱟᱹᱪᱩᱜᱼᱟ᱾ ᱱᱩᱭ ᱫᱚ ᱪᱤᱠᱟᱹᱛᱮ 4900 ᱫᱚᱢ ᱮᱢᱟᱭᱟ? ᱱᱩᱭ ᱫᱚ ᱠᱷᱟᱹᱞᱤ ᱢᱟᱹᱞᱤ ᱛᱮ ᱥᱚᱠᱛᱚᱭ ᱯᱷᱩᱴᱟᱹᱱᱤ ᱠᱟᱱᱟ, ᱵᱩᱡᱷᱟᱹᱣ᱾ ᱵᱟᱨ ᱦᱚᱲ ᱟᱞᱟᱝ, ᱟᱞᱟᱝ ᱢᱟ ᱵᱮᱥ ᱴᱷᱤᱠ ᱞᱟᱝ ᱚᱫᱷᱟᱣᱮᱭᱟ, ᱦᱮᱞᱟ? ᱚᱫᱷᱟᱣᱮᱭᱟ? ᱵᱮᱥ ᱴᱷᱤᱠ ᱞᱟᱝ ᱚᱫᱷᱟᱣᱮᱭᱟ, ᱫᱟᱹᱲ ᱵᱟᱹᱜᱤᱭᱟᱭᱟ ᱞᱟᱝ, ᱚᱫᱷᱟ ᱯᱩᱴᱩᱨ ᱠᱟᱛᱮ ᱞᱟᱝ ᱫᱟᱹᱲ ᱵᱟᱹᱜᱤᱭᱟᱭᱟ, ᱦᱮᱞᱟ? ᱴᱷᱤᱠ ᱜᱮᱭᱟ᱾ ᱦᱳᱭ᱾ ᱦᱮᱸ᱾ ᱩᱱᱟᱹᱜ ᱯᱩᱭᱥᱟᱹ ᱵᱟᱹᱞᱤᱧ ᱮᱢ ᱫᱟᱲᱮᱭᱟᱜᱼᱟ ᱞᱤᱧ᱾ ᱵᱟᱹᱵᱤᱱ ᱮᱢᱚᱜᱼᱟ? ᱵᱟᱝᱟ, ᱵᱟᱹᱞᱤᱧ ᱮᱢᱚᱜᱼᱟ᱾ ᱦᱮᱸ? ᱫᱩ ᱪᱤᱠᱟᱹ, ᱪᱤᱠᱟᱹ, ᱪᱤᱠᱟᱹ ᱢᱮ ᱫᱩ᱾ ᱮᱢᱛᱮ ᱦᱩᱭᱩᱜᱼᱟ᱾ ᱵᱟᱹᱞᱤᱧ ᱮᱢᱚᱜᱼᱟ ᱭᱟ᱾ ᱭᱟ, ᱦᱚᱠ ᱱᱚᱰᱮ ᱵᱤᱱ ᱫᱩᱞᱟᱹᱲᱮᱭᱟ᱾ ᱟᱨᱦᱚᱸ ᱱᱚᱰᱮ ᱤᱧ ᱪᱮᱛᱟᱱ ᱨᱮᱵᱤᱱ ᱡᱚᱵᱟᱵᱮᱜᱼᱟ᱾ ᱟᱹᱵᱤᱱ ᱮᱢ ᱠᱷᱟᱱ ᱮᱢᱚᱜ ᱵᱤᱱ᱾ ᱵᱟᱹᱞᱤᱧ ᱮᱢᱟ ᱫᱩ᱾ ᱵᱟᱝᱟ ᱫᱩ, ᱪᱮᱫ ᱮᱢ ᱪᱤᱠᱟᱹᱭᱟ ᱪᱤᱠᱟᱹᱭ ᱢᱮ, ᱵᱟᱹᱞᱤᱧ ᱮᱢᱚᱜᱼᱟ ᱫᱩ᱾ ᱦᱮᱸ᱾ ᱱᱩᱭ ᱫᱚᱞᱟᱝ ᱯᱟᱲᱟᱣ ᱞᱮᱜᱮ, ᱵᱩᱡᱷᱟᱹᱣ ᱥᱮ? ᱱᱩᱭ ᱩᱰᱤ ᱵᱟᱝ ᱴᱷᱤᱠᱮ ᱯᱷᱩᱴᱟᱹᱲᱤ ᱠᱟᱱᱟ᱾ ᱪᱚᱞᱚ, ᱪᱚᱞᱚ᱾ ᱮᱭ, ᱪᱚᱞᱚ ᱱᱚᱰᱮ ᱠᱷᱚᱱ ᱞᱟᱝ ᱩᱴᱷᱟᱹᱣ ᱞᱮᱱ ᱜᱮ᱾ No, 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 no. ᱳᱦᱳ ᱨᱮ, ᱳᱦᱳ ᱨᱮ᱾ ᱟᱭᱳ, ᱪᱟᱵᱟᱭᱮᱱᱟᱹᱧ ᱤᱧ ᱫᱚ᱾ ᱵᱟᱯ ᱨᱮ ᱢᱟᱲ, ᱳᱦᱳ ᱨᱮ᱾ ᱤᱧ ᱫᱚ ᱟᱫᱚ ᱵᱟᱹᱧ ᱵᱮᱨᱮᱫ ᱫᱟᱲᱮᱭᱟᱜᱼᱟ᱾ ᱳᱦᱳ ᱨᱮ, ᱳᱦᱳ ᱨᱮ᱾ ᱰᱟᱸᱰᱟ ᱠᱚᱠᱚ ᱧᱩᱨ ᱠᱮᱫ ᱛᱤᱧᱟ᱾ ᱳᱦᱳ ᱨᱮ᱾ ᱟᱫᱚ ᱤᱧ ᱫᱚ ᱵᱟᱹᱧ ᱵᱮᱨᱮᱫ ᱫᱟᱲᱮᱭᱟᱜᱼᱟ᱾ ᱮ ᱜᱚ, ᱮ ᱜᱚ, ᱪᱤᱠᱟᱹᱭᱮᱱᱟ? ᱪᱤᱠᱟᱹᱭᱮᱱᱟ ᱱᱚᱰᱮ ᱫᱚ? Oh no! ᱦᱟᱯᱮ, ᱦᱟᱯᱮ, ᱱᱟᱥᱮ, ᱱᱟᱥᱮ ᱛᱩᱞᱟᱹᱧ᱾ ᱟᱵᱮ, ᱥᱟᱵ ᱠᱟᱹᱧ ᱢᱮ, ᱟᱞᱚᱢ ᱟᱲᱟᱜ ᱤᱧᱟ᱾ Oh no! ᱥᱟᱵ ᱠᱟᱹᱧ ᱢᱮ᱾ ᱟᱞᱚᱢ ᱟᱲᱟᱜ ᱤᱧᱟ, ᱥᱟᱵ ᱠᱟᱹᱧ ᱢᱮ᱾ ᱪᱤᱠᱟᱹᱭᱮᱱᱟ? ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱳ ᱵᱟᱯ ᱨᱮ, ᱪᱮᱫ ᱢᱟᱲ! ᱤᱧ ᱛᱩᱯᱩᱱᱤᱧ ᱪᱟᱞᱟᱜ ᱠᱟᱱ ᱛᱟᱦᱮᱸ, ᱵᱟᱲᱟᱭ ᱜᱮᱭᱟᱢ? ᱦᱮᱸ᱾ ᱚᱱᱠᱟ ᱛᱤᱧ ᱪᱟᱞᱟᱜ ᱠᱟᱱ ᱛᱟᱦᱮᱸ, ᱟᱢᱟᱜ ᱦᱩᱨᱩᱧ ᱟᱸᱡᱚᱢ ᱠᱮᱜᱼᱟ᱾ ᱳ, ᱤᱧᱟᱹᱜ ᱟᱲᱟᱝ ᱮᱢ ᱟᱸᱡᱚᱢ ᱧᱟᱢ, ᱟᱫᱚᱢ ᱱᱚᱛᱮᱢ ᱫᱟᱹᱲ ᱦᱮᱡ ᱮᱱᱟ᱾ ᱚᱦᱚ, ᱟᱢ ᱡᱩᱫᱤ ᱱᱤᱛᱚᱜ ᱵᱟᱢ ᱦᱮᱡ ᱠᱚᱜᱼᱟ, ᱜᱟᱯᱟ ᱛᱮᱫᱚ ᱪᱮᱫ ᱪᱚᱝ ᱥᱮᱭᱟ ᱠᱚᱜᱼᱟ, ᱱᱚᱸᱰᱮ ᱜᱤᱧ ᱜᱚᱡ ᱱᱟᱯᱚᱲ ᱠᱚᱜᱼᱟ᱾ ᱪᱮᱫ ᱠᱤᱱ ᱚᱫᱷᱟᱣ ᱠᱤᱫᱤᱧᱟ᱾ ᱚᱠᱚᱭ? ᱥᱩᱫᱷᱩ ᱵᱟᱨ ᱦᱚᱲ᱾ ᱵᱟᱨ ᱦᱚᱲ? ᱥᱩᱫᱷᱩ ᱵᱟᱨ ᱦᱚᱲ ᱟᱹᱠᱤᱱ᱾ ᱫᱩᱞᱟᱹᱲ ᱯᱟᱣᱟᱨ᱾ ᱤᱱᱠᱟᱹ ᱱᱤᱝᱠᱟᱹ ᱯᱟᱣᱟᱨ ᱫᱚ ᱵᱟᱝ ᱠᱟᱱᱟ᱾ ᱱᱚᱣᱟ ᱫᱚ ᱚᱱᱟ ᱫᱩᱞᱟᱹᱲ ᱯᱟᱣᱟᱨ ᱠᱟᱱᱟ, ᱵᱩᱡᱷᱟᱹᱣ? ᱮ ᱜᱚ, ᱩᱱᱠᱤᱱ ᱫᱚ ᱵᱟᱨ ᱦᱚᱲ ᱠᱤᱱ ᱛᱟᱦᱮᱸ ᱠᱟᱱᱟ᱾ ᱩᱱᱠᱤᱱᱟᱜ ᱫᱟᱲᱮ ᱫᱚ ᱰᱷᱮᱨ ᱜᱮᱭᱟ᱾ ᱦᱳᱭ, ᱦᱳᱭ᱾ ᱟᱨ ᱫᱩᱞᱟᱹᱲ ᱯᱟᱣᱟᱨ ᱦᱚᱸ ᱡᱟᱹᱥᱛᱤ ᱜᱮᱭᱟ᱾ ᱦᱳᱭ, ᱦᱳᱭ᱾ ᱚᱱᱟᱛᱤᱧ ᱢᱮᱛᱟᱢ ᱠᱟᱱᱟ, ᱢᱟᱱᱮ, ᱰᱷᱮᱨ ᱦᱚᱲ ᱥᱟᱞᱟᱜ ᱫᱚ ᱟᱞᱚᱢ ᱞᱟᱜᱟᱜᱼᱟ᱾ ᱟᱢ ᱡᱩᱫᱤ ᱢᱚᱬᱮ ᱦᱚᱲ ᱥᱟᱵ ᱠᱟᱛᱮᱢ ᱦᱮᱡ ᱠᱚᱜᱼᱟ, ᱛᱚᱵᱮ ᱩᱱᱠᱤᱱ ᱫᱚ ᱠᱤᱱ ᱫᱟᱲᱮ ᱠᱚᱜᱼᱟ᱾ ᱛᱚᱵᱮ ᱜᱟᱱ ᱠᱚᱜᱼᱟ ᱵᱟᱥᱮ᱾ ᱟᱫᱚ ᱤᱧᱤᱧ ᱵᱷᱟᱹᱵᱤᱭᱮᱫᱼᱟ ᱛᱟᱦᱮᱸᱫᱼᱟ ᱯᱟᱞᱮ ᱱᱩᱠᱤᱱᱟᱜ ᱯᱟᱣᱟᱨ ᱠᱚᱢ ᱜᱮᱭᱟ, ᱢᱮᱱᱠᱷᱟᱱ ᱠᱚᱨᱮᱱᱴ ᱯᱟᱣᱟᱨ ᱠᱷᱚᱱ ᱦᱚᱸ ᱵᱟᱹᱲᱛᱤ ᱜᱮ ᱛᱟᱠᱚᱣᱟ᱾ ᱫᱩᱞᱟᱹᱲ ᱫᱚ ᱟᱹᱰᱤ ᱡᱳᱨ ᱯᱟᱣᱟᱨ ᱛᱟᱠᱚᱣᱟ᱾ ᱤᱧᱤᱧ ᱵᱷᱟᱹᱵᱤᱭᱮᱫᱼᱟ ᱠᱩᱲᱤ ᱜᱤᱫᱽᱨᱟᱹ ᱫᱚ ᱯᱟᱞᱮ ᱟᱹᱰᱤ ᱥᱟᱱᱛᱚ ᱥᱤᱥᱴᱚ, ᱟᱹᱰᱤ ᱱᱚᱨᱚᱢ ᱜᱮᱭᱟᱭ ᱪᱮᱫ ᱪᱚ᱾ ᱩᱱᱤ ᱦᱚᱸ ᱱᱚᱝᱠᱟᱭ ᱚᱫᱷᱟᱣ ᱠᱤᱫᱤᱧᱟᱭ, ᱠᱷᱟᱹᱞᱤ ᱚᱱᱠᱟ ᱪᱮᱫ ᱤᱧ ᱞᱟᱹᱭᱟ, ᱵᱟᱝ ᱞᱟᱹᱭ ᱥᱟᱱᱟᱧ ᱠᱟᱱᱟ᱾ ᱟᱞᱚᱢ ᱚᱛᱟ ᱵᱟᱲᱟᱭᱤᱧᱟ ᱚᱱᱟ ᱠᱚᱨᱮ᱾ ᱦᱟᱹᱥᱩᱭ ᱢᱮᱭᱟ? ᱦᱟᱹᱥᱩ ᱠᱟᱱᱟ ᱟᱹᱰᱤ ᱡᱳᱨ᱾ ᱢᱤᱫᱴᱟᱝ ᱠᱟᱛᱷᱟᱧ ᱴᱷᱤᱠᱟᱹ ᱠᱮᱜᱼᱟ ᱜᱚ, ᱢᱤᱫᱴᱟᱝ ᱠᱟᱛᱷᱟ᱾ ᱡᱩᱫᱤ ᱮᱠᱞᱟ ᱠᱚᱨᱮ ᱡᱟᱦᱟᱸ ᱛᱤᱥᱚᱜ ᱱᱩᱠᱩ ᱫᱩᱞᱟᱹᱲᱤᱭᱟᱹ ᱠᱚᱢ ᱧᱟᱢ ᱠᱚᱣᱟ ᱥᱮ, ᱡᱩᱫᱤ ᱮᱠᱞᱟ ᱜᱮᱢ ᱛᱟᱦᱮᱱᱟ, ᱟᱞᱚᱢ ᱫᱷᱚᱢᱠᱟᱣ ᱠᱚᱣᱟ, ᱵᱟᱠᱷᱟᱡ ᱪᱷᱩᱨᱤ ᱠᱚᱠᱚ ᱥᱚᱵᱚᱜ ᱦᱚᱴᱚ ᱟᱢᱟ᱾ ᱤᱧ ᱫᱚ ᱵᱟᱹᱧ ᱫᱷᱚᱢᱠᱟᱣ ᱠᱚᱣᱟ, ᱟᱢ ᱜᱮᱛᱚ ᱦᱳᱭ, ᱫᱷᱚᱢᱠᱟᱣ᱾ ᱦᱳᱭ, ᱚᱱᱟ ᱠᱟᱛᱷᱟᱧ ᱞᱟᱹᱭ, ᱟᱫᱚᱧ ᱵᱷᱟᱹᱵᱤᱭᱮᱜᱼᱟ, ᱫᱷᱚᱢᱠᱟᱣ ᱞᱮᱠᱷᱟᱱ ᱯᱟᱞᱮ 2000 ᱜᱟᱱ ᱴᱟᱠᱟ ᱧᱟᱢᱚᱜᱼᱟ᱾ 5000 ᱤᱧ ᱡᱩᱨᱤᱢᱟᱱᱟ ᱞᱮᱫ ᱠᱤᱱᱟ, 5 ᱴᱟᱠᱟ ᱦᱚᱸ ᱵᱟᱹᱠᱤᱱ ᱮᱢᱟᱫᱤᱧᱟ᱾ ᱞᱟᱥ ᱨᱮᱠᱤᱱ ᱯᱟᱦᱟᱨ ᱦᱚᱴᱚ ᱯᱟᱦᱟᱨ ᱠᱮᱫ ᱢᱮᱭᱟ᱾ ᱚᱱᱟ ᱠᱷᱟᱹᱛᱤᱨ ᱡᱩᱫᱤᱢ ᱫᱷᱚᱢᱠᱟᱣ ᱠᱤᱱᱟ ᱥᱮ, ᱨᱟᱹᱜᱤ ᱟᱹᱠᱤᱱ ᱡᱩᱫᱤ, ᱵᱟᱹᱠᱤᱱ ᱟᱲᱟᱜ ᱟᱢᱟ᱾ ᱡᱩᱫᱤ ᱵᱟᱹᱲᱛᱤ ᱧᱚᱜ ᱞᱮ ᱛᱟᱦᱮᱸ ᱠᱚᱜ ᱠᱷᱟᱱ ᱫᱚ ᱜᱟᱱ ᱠᱚᱜᱼᱟ᱾ ᱪᱚᱞᱚ, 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 ᱪᱚᱞᱚ᱾ ᱤᱥ, ᱵᱟᱝ ᱜᱟᱱ ᱟᱠᱟᱱᱟ᱾ ᱫᱟᱹᱲ ᱠᱮᱜᱼᱟ ᱠᱤᱱ᱾ ᱚᱦᱚ ᱨᱮ᱾ ᱱᱚᱣᱟ ᱥᱟᱵ ᱢᱮ, ᱱᱚᱣᱟ ᱥᱟᱵ᱾ ᱚᱱᱟ ᱠᱚ ᱥᱟᱵ᱾ ᱪᱚᱞᱚ, ᱪᱚᱞᱚ᱾